ᱵᱟᱯᱞᱟ ᱠᱟᱨᱰ ᱛᱟᱢ ᱥᱮ ᱪᱮᱫ? ᱠᱟᱨᱰ ᱢᱟᱱᱮ ᱵᱚᱞ ᱠᱷᱮᱞ᱾ ᱵᱮᱥ ᱴᱷᱤᱠ ᱧᱮᱞ ᱴᱷᱤᱠ ᱠᱟᱭ ᱯᱮ, ᱱᱩᱭ ᱫᱚ ᱤᱧᱤᱡ ᱜᱤᱫᱽᱨᱟᱹ ᱠᱟᱱᱟᱭ᱾ ᱱᱟ ᱯᱩᱭᱥᱟᱹ᱾ ᱡᱚᱢ ᱢᱮ ᱦᱟᱸᱜ ᱞᱟᱹᱰᱩ᱾ 20 ᱴᱟᱠᱟ, 20 ᱴᱟᱠᱟ᱾ ᱟᱨ ᱛᱤᱱᱟᱹᱜ ᱮᱢ ᱫᱚ ᱟᱫᱚ? ᱦᱟᱺᱰᱤ ᱠᱚᱢᱟ ᱵᱟᱢ ᱧᱩᱭ ᱫᱚ ᱟᱢ ᱫᱚ᱾ ᱡᱚᱢ ᱢᱮ ᱛᱮᱦᱮᱧ ᱦᱟᱸᱜ᱾ ᱦᱮᱸ᱾ ᱛᱮᱦᱮᱧ ᱠᱟᱱᱟ 30 ᱛᱟᱹᱨᱤᱠᱷ, ᱟᱨ 30 ᱛᱟᱹᱨᱤᱠᱷ ᱟᱞᱮ ᱟᱹᱛᱩ ᱨᱮ ᱵᱚᱞ ᱠᱷᱮᱞ ᱦᱩᱭᱩᱜ ᱠᱟᱱᱟ᱾ 30 ᱛᱟᱹᱨᱤᱠᱷ ᱦᱩᱭᱩᱜᱼᱟ ᱟᱨ 31 ᱛᱟᱹᱨᱤᱠᱷ ᱦᱚᱸ ᱦᱩᱭᱩᱜᱼᱟ ᱰᱷᱤᱞᱟᱹᱦᱟᱨᱟ ᱟᱹᱛᱩ ᱨᱮ᱾ ᱛᱚ ᱤᱧ ᱵᱟᱲᱟᱭ ᱜᱮᱭᱟ ᱯᱮ ᱡᱟᱹᱨᱥᱤᱧ ᱰᱳᱱᱮᱴ ᱟᱠᱟᱫᱼᱟ, ᱛᱚ ᱚᱱᱠᱟ ᱜᱮ᱾ ᱟᱨ ᱛᱮᱦᱮᱧ ᱦᱟᱸᱜ ᱠᱷᱮᱞ ᱛᱤ ᱨᱮᱠᱚ ᱥᱴᱟᱨᱴ ᱮᱫᱟ, ᱚᱱᱠᱟ ᱫᱚ 11 ᱥᱮ 10:30 ᱡᱚᱠᱷᱚᱱ ᱴᱟᱭᱢᱤᱝ ᱢᱮᱱᱟᱜᱼᱟ ᱦᱟᱸᱜ ᱥᱤᱰᱤᱭᱩᱞ ᱦᱤᱥᱟᱹᱵ ᱛᱮᱫᱚ, ᱞᱮᱠᱤᱱ ᱛᱤᱨᱮ ᱦᱩᱭᱩᱜ ᱠᱟᱱᱟ ᱚᱱᱟᱜᱮ᱾ ᱟᱨ ᱚᱱᱛᱮ ᱪᱟᱞᱟᱣ ᱦᱩᱭᱩᱜᱼᱟ, ᱱᱤᱛᱚᱜ ᱜᱮ ᱡᱟᱥᱴ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱫᱚ ᱫᱚᱠᱟᱱ ᱠᱚ ᱵᱟᱨᱤ ᱠᱚ ᱠᱷᱩᱞᱟᱹᱣᱟ᱾ ᱟᱨ ᱵᱟᱹᱦᱩ ᱠᱩᱲᱤ ᱢᱟᱱᱮ ᱛᱮᱦᱮᱧ ᱫᱚ ᱟᱹᱰᱤ ᱡᱳᱨᱥᱳᱨ ᱥᱟᱯᱷᱟᱭᱮᱫᱟ, ᱟᱹᱰᱤ ᱠᱚᱢ ᱜᱮ ᱥᱟᱯᱷᱟ ᱵᱟᱲᱟᱭᱟ ᱚᱲᱟᱜ ᱠᱚᱫᱚ᱾ ᱵᱟᱝ ᱜᱮ, ᱞᱮᱠᱤᱱ ᱤᱧ ᱫᱚ ᱠᱚᱢ ᱜᱤᱧ ᱴᱷᱤᱠᱟᱹ ᱟᱠᱟᱫ ᱢᱮᱭᱟ, ᱢᱟᱱᱮ ᱯᱳᱪᱷᱟ ᱟᱛᱮᱫ ᱫᱚ ᱯᱳᱪᱷᱟ᱾ ᱤᱧ ᱫᱚ ᱵᱟᱝᱟ, ᱛᱮᱦᱮᱧ ᱦᱟᱸᱜ ᱢᱟ ᱥᱮᱨᱮᱧ ᱟᱹᱧ ᱢᱮᱥᱮ ᱠᱟᱹᱡ ᱚᱱᱠᱟ᱾ ᱥᱮᱨᱮᱧ ᱯᱮ ᱟᱸᱡᱚᱢ ᱮᱫᱟ ᱥᱮ? ᱵᱟᱯᱞᱟ ᱠᱟᱨᱰ ᱛᱟᱢ ᱥᱮ ᱪᱮᱫ? ᱠᱟᱨᱰ ᱢᱟᱱᱮ ᱵᱚᱞ ᱠᱷᱮᱞ ᱞᱟᱹᱜᱤᱫ ᱢᱚᱝᱜᱚᱞ ᱢᱟᱱᱰᱤ, ᱤᱧ ᱵᱟᱵᱟᱣᱟᱜ ᱧᱩᱛᱩᱢ ᱛᱮ ᱠᱟᱨᱰ ᱦᱮᱡ ᱟᱠᱟᱱᱟ᱾ ᱟᱨ ᱛᱤᱱᱟᱹᱜ ᱦᱚᱲᱮᱢ ᱮᱢᱟ ᱠᱚᱣᱟ? ᱵᱟᱨ ᱦᱚᱲ᱾ ᱟᱪᱪᱷᱟ᱾ ᱦᱟᱨ ᱮᱠ ᱥᱟᱞ ᱜᱮ, ᱢᱚᱛᱞᱚᱵ ᱠᱤ ᱡᱟᱦᱟᱸᱭ ᱠᱚ ᱱᱚᱣᱟ ᱟᱹᱛᱩ ᱠᱚᱨᱮᱱ ᱡᱟᱦᱟᱸ, ᱢᱚᱛᱞᱚᱵ ᱠᱤ ᱜᱚᱵᱷᱚᱨᱱᱢᱮᱱᱴ ᱡᱚᱵ ᱮᱫᱟ ᱠᱚ, ᱛᱚ ᱡᱚᱛᱚ ᱦᱚᱲ ᱜᱮ ᱤᱱᱵᱷᱟᱭᱤᱴ ᱠᱚ ᱮᱢᱟ ᱠᱚᱣᱟ᱾ ᱛᱚ ᱚᱱᱠᱟ ᱜᱮ ᱤᱧ ᱵᱟᱵᱟ ᱦᱚᱸ ᱱᱮᱣᱛᱟ ᱧᱟᱢ ᱟᱠᱟᱫ᱾ ᱪᱮᱫ ᱠᱚ ᱚᱞ ᱢᱮᱱᱟᱜᱼᱟ? ᱱᱚᱣᱟ ᱠᱟᱱᱟ ᱚᱱᱟ ᱫᱚ, ᱥᱟᱱᱟᱢ ᱠᱷᱚᱱ ᱞᱟᱦᱟᱛᱮ ᱟᱹᱵᱤᱱᱟᱜ ᱡᱟᱸᱜᱟ ᱡᱟᱯᱟᱜ ᱡᱚᱦᱟᱨ᱾ ᱱᱚᱣᱟ ᱨᱚᱦᱚᱲ ᱥᱟᱠᱟᱢ ᱛᱮ ᱟᱹᱵᱤᱱ ᱟᱞᱮ ᱱᱚᱣᱟ JJM ᱜᱟᱶᱛᱟ ᱰᱮᱨᱟᱰᱤᱦᱤ ᱱᱮᱣᱛᱟᱭᱮᱫ ᱵᱮᱱᱟ ᱞᱤᱧ᱾ 31 ᱛᱟᱹᱨᱤᱠᱷ 12 ᱯᱷᱩᱴᱵᱚᱞ ᱨᱮᱭᱟᱜ ᱯᱷᱟᱭᱱᱮᱞ ᱫᱤᱱ ᱨᱮ 4 ᱵᱟᱡᱮ ᱟᱹᱵᱤᱱᱟᱜ ᱫᱟᱨᱟᱢ, ᱢᱚᱛᱞᱚᱵ ᱠᱤ ᱤᱱᱟᱹᱜ ᱜᱮ ᱢᱮᱱᱟᱜᱼᱟ ᱠᱤ 31 ᱛᱟᱹᱨᱤᱠᱷ ᱦᱤᱞᱳᱜ ᱟᱯᱮ ᱦᱤᱡᱩᱜ ᱯᱮ ᱱᱚᱰᱮ, ᱞᱮᱠᱤᱱ ᱚᱱᱟ ᱫᱤᱱ ᱯᱚᱥᱤᱵᱚᱞ ᱜᱮᱭᱟ, ᱞᱮᱠᱤᱱ ᱡᱟᱦᱟᱸ ᱛᱤᱱᱟᱹᱜ ᱠᱚᱢᱯᱤᱴᱤᱥᱚᱱ ᱠᱚ, ᱡᱟᱦᱟᱸ ᱛᱤᱱᱟᱹᱜ ᱜᱟᱶᱛᱟ ᱠᱷᱚᱱ ᱠᱚ ᱫᱟᱲᱮᱭᱟᱜᱼᱟ ᱚᱱᱟ ᱠᱚ ᱪᱤᱠᱟᱹᱭᱟ᱾ ᱛᱚ ᱚᱱᱠᱟ ᱜᱮ᱾ ᱟᱢ ᱫᱚ ᱛᱤᱨᱮᱢ ᱪᱟᱞᱟᱜᱼᱟ? ᱦᱮᱸ? ᱛᱤᱨᱮᱢ ᱪᱟᱞᱟᱜᱼᱟ ᱟᱢ ᱫᱚ? ᱫᱷᱤᱱᱟᱹᱝ ᱛᱟᱨᱟᱥᱤᱧ᱾ ᱱᱤᱛᱚᱜ ᱫᱚ ᱵᱟᱢ ᱪᱟᱞᱟᱜᱼᱟ? ᱱᱤᱛᱚᱜ ᱫᱚ ᱵᱟᱝ᱾ ᱵᱚᱞ ᱛᱷᱤᱭᱟᱹ ᱠᱚ ᱵᱟᱢ ᱧᱮᱞᱟ ᱟᱫᱚ? ᱧᱮᱞᱟᱹᱧ ᱦᱟᱯᱮ, ᱨᱟᱹᱱᱩ ᱠᱚᱞᱮ ᱪᱟᱯᱟᱫ ᱞᱮᱜᱮ᱾ ᱚ ᱦᱚᱸ, ᱨᱟᱹᱱᱩ ᱠᱚ ᱪᱟᱯᱟᱫ ᱟᱛᱮᱫ ᱵᱟᱝ? ᱜᱷᱟᱹᱲᱤ ᱠᱟᱛᱮ ᱟᱫᱚᱧ ᱪᱟᱞᱟᱜᱼᱟ᱾ ᱟᱨ ᱪᱟᱴ ᱠᱚ ᱡᱚᱢ ᱢᱮ ᱤᱱᱟᱹ ᱛᱮᱜᱮ᱾ ᱦᱳᱭ᱾ ᱟᱹᱰᱤ ᱜᱟᱱ ᱢᱟᱱᱮ ᱱᱤᱛᱚᱜ 5 ᱴᱟᱠᱟ ᱪᱟᱴ ᱟᱹᱛᱩ ᱨᱮᱢᱟ, ᱛᱚ ᱪᱟᱴ ᱠᱚᱢ ᱡᱚᱢ ᱠᱮᱜᱼᱟ, ᱪᱚᱯ ᱮᱢ ᱡᱚᱢ ᱠᱮᱜᱼᱟ, ᱵᱟᱥ ᱤᱱᱟᱹ ᱠᱷᱟᱱ᱾ ᱦᱮᱸ? ᱤᱱᱟᱹ ᱠᱷᱟᱱ ᱜᱮ ᱥᱩᱨ ᱨᱮᱫᱚ᱾ ᱦᱳᱭ, ᱤᱱᱟᱹ ᱠᱷᱟᱱ ᱛᱮᱜᱮ᱾ ᱰᱨᱚᱭᱤᱝ᱾ ᱦᱳᱭ᱾ ᱱᱩᱭ ᱯᱮ ᱧᱮᱞᱮ ᱠᱟᱱᱟ, ᱱᱩᱭ ᱵᱮᱥ ᱴᱷᱤᱠ ᱧᱮᱞ ᱴᱷᱤᱠ ᱠᱟᱭ ᱯᱮ, ᱱᱩᱭ ᱫᱚ ᱤᱧᱤᱡ ᱜᱤᱫᱽᱨᱟᱹ ᱠᱟᱱᱟᱭ᱾ ᱪᱮᱫ ᱛᱟᱢ ᱧᱩᱛᱩᱢ? ᱯᱚᱢᱯᱤ ᱢᱟᱱᱰᱤ᱾ ᱯᱩᱢᱯᱤ ᱢᱟᱱᱰᱤ ᱱᱩᱭ ᱦᱚᱸ᱾ ᱛᱚ ᱱᱤᱛᱚᱜ ᱜᱮ ᱡᱟᱥᱴ ᱛᱩᱯᱩ ᱵᱟᱲᱟ ᱦᱩᱭᱱᱟ, ᱫᱟᱠᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱵᱚᱞ ᱠᱷᱮᱞ ᱪᱟᱞᱟᱣ ᱦᱩᱭᱩᱜ ᱞᱟᱹᱜᱤᱫ᱾ ᱚᱱᱟ ᱞᱟᱦᱟ ᱡᱟᱦᱟᱸ ᱵᱷᱤᱰᱤᱭᱳ ᱯᱮ ᱧᱮᱞ ᱠᱟᱱᱟ, ᱚᱱᱟ ᱫᱚ ᱪᱟᱞᱟᱣ ᱞᱮᱱ ᱛᱟᱦᱮᱱᱟᱹᱧ, ᱮᱢᱱᱤ ᱜᱮ ᱧᱮᱞ ᱵᱟᱲᱟ ᱟᱹᱜᱩ ᱠᱮᱫᱟᱹᱧ, ᱟᱨ ᱱᱤᱛᱚᱜ ᱟᱨ ᱢᱤᱫ ᱫᱷᱟᱣ ᱪᱟᱞᱟᱣ ᱞᱟᱹᱜᱤᱫ᱾ ᱪᱤᱠᱟᱹᱛᱮ ᱥᱮᱠᱮᱱᱰ ᱨᱟᱣᱩᱱᱰ ᱠᱷᱚᱱ ᱦᱟᱸᱜ ᱤᱧ ᱰᱳᱱᱮᱴ ᱫᱟᱹᱧ ᱥᱮ, ᱛᱚ ᱚᱱᱟ ᱴᱤ ᱥᱟᱨᱴ ᱠᱚ ᱤᱫᱤ ᱛᱚᱨᱟ ᱦᱩᱭᱩᱜᱼᱟ, ᱵᱟᱹᱧ ᱤᱫᱤ ᱟᱠᱟᱫ ᱛᱟᱦᱮᱱᱟ᱾ ᱟᱨ ᱱᱩᱭ ᱫᱚ ᱛᱮᱦᱮᱧ ᱜᱮ ᱜᱷᱟᱴᱥᱤᱞᱟᱹ ᱠᱷᱚᱱᱮ ᱦᱤᱡᱩᱜ ᱠᱟᱱᱟ, ᱚᱱᱛᱮ ᱨᱮ ᱯᱟᱲᱦᱟᱜ ᱠᱟᱱᱟᱭ᱾ ᱡᱟᱦᱟᱸᱭ ᱜᱷᱟᱴᱥᱤᱞᱟᱹ ᱨᱮᱯᱮ ᱧᱮᱞᱮ ᱠᱷᱟᱱ ᱫᱚ ᱨᱚᱲᱟᱭ ᱯᱮ, ᱞᱟᱹᱭᱮᱫᱼᱟᱭ᱾ ᱴᱷᱤᱠ᱾ ᱧᱮᱞ ᱢᱮ, ᱴᱟᱭᱢᱤᱝ ᱮᱢ ᱧᱮᱞ ᱞᱮᱭᱟ? ᱡᱷᱤᱡᱟᱜ ᱢᱮ᱾ ᱳᱭ ᱨᱚ, ᱟᱨ ᱛᱤᱱᱟᱹᱜ ᱞᱮᱴ? ᱪᱚ, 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 ᱚᱱᱟ ᱦᱚᱸᱵᱚᱱ ᱤᱫᱤ, ᱚᱱᱟ, ᱭᱟ, ᱱᱚᱣᱟᱴᱟᱜ ᱦᱚᱸ ᱜᱟᱹᱰᱤ ᱨᱮᱵᱚᱱ ᱫᱮᱡᱟ, ᱪᱤᱠᱟᱹᱭᱮᱱᱟ? ᱥᱟᱭᱠᱮᱞ ᱫᱚᱵᱚᱱ ᱫᱚᱦᱚ ᱜᱤᱰᱤ ᱠᱟᱜᱼᱟ᱾ ᱛᱚᱵᱮ, ᱫᱚ, ᱡᱟᱹᱨᱥᱤ ᱟᱹᱜᱩᱭ ᱢᱮ ᱫᱚᱭᱟ᱾ ᱠᱟᱹᱦᱱᱤ ᱫᱚ ᱱᱚᱝᱠᱟᱱᱟ ᱠᱤ ᱱᱤᱛᱚᱜ ᱚᱲᱟᱜ ᱤᱧ ᱥᱮᱴᱮᱨ ᱡᱩᱛ ᱠᱟᱱᱟ᱾ ᱟᱨ ᱵᱟᱲᱟᱭᱟ ᱯᱮ ᱛᱮᱦᱮᱧ, ᱦᱮᱸ? ᱠᱟᱹᱡ ᱫᱮᱠᱷᱟᱣ ᱧᱚᱜ ᱞᱮᱜᱮ᱾ ᱦᱟᱱᱛᱮ ᱨᱮ ᱤᱧ ᱟᱫᱚ ᱫᱟᱠᱟ ᱪᱷᱟᱹᱱᱤᱭᱮᱫᱟ ᱟᱨ 1 ᱴᱟᱠᱟ ᱯᱩᱭᱥᱟᱹ ᱵᱟᱹᱧ ᱤᱫᱤ ᱟᱠᱟᱫ ᱛᱟᱦᱮᱱᱟ᱾ ᱠᱚᱭᱚᱜ ᱵᱟᱲᱟ ᱡᱚᱝ ᱠᱟᱱᱟ ᱦᱟᱱᱛᱮ ᱱᱟᱛᱮ, ᱟᱹᱰᱤ ᱠᱷᱟᱨᱟᱯ ᱤᱧ ᱴᱷᱤᱠᱟᱹ ᱠᱮᱫᱼᱟ᱾ ᱟᱨ ᱚᱠᱚᱭ ᱦᱤᱡᱩᱜᱼᱟ ᱞᱟᱹᱭᱮᱫ ᱟᱹᱧ᱾ ᱯᱟᱨᱥ ᱦᱚᱸ ᱵᱟᱹᱧ ᱤᱫᱤ ᱞᱮᱜᱼᱟ, ᱯᱩᱭᱥᱟᱹ ᱦᱚᱸ ᱵᱟᱹᱧ ᱤᱫᱤ ᱞᱮᱜᱼᱟ᱾ ᱤᱧ ᱢᱟᱧ ᱧᱮᱞ ᱟᱠᱟᱫ ᱛᱟᱢᱟ, ᱯᱩᱭᱥᱟᱹ ᱵᱟᱭ ᱤᱫᱤ ᱠᱟᱜ, ᱪᱮᱫ ᱦᱚᱸ ᱵᱟᱭ ᱤᱫᱤ ᱠᱟᱜ᱾ ᱚᱱᱟᱛᱮ ᱛᱚ ᱪᱮᱫ ᱦᱚᱸ ᱜᱮ ᱵᱟᱹᱧ ᱦᱟᱛᱟᱣ ᱫᱟᱲᱮᱭᱟᱜᱼᱟ ᱟᱨ ᱪᱮᱫ ᱦᱚᱸ ᱵᱟᱹᱧ ᱡᱚᱢ ᱟᱠᱟᱫ ᱤᱧ ᱫᱚ᱾ ᱟᱨ ᱱᱤᱛᱚᱜ ᱵᱟᱠᱚ ᱦᱟᱴ ᱠᱟᱜᱼᱟ? ᱦᱟᱴ ᱫᱚ ᱢᱮᱱᱟᱜ ᱜᱮᱭᱟ ᱛᱚ, ᱚᱠᱚᱭ ᱦᱤᱡᱩᱜᱼᱟ ᱢᱚᱱᱮ ᱵᱟᱲᱟ ᱠᱮᱜᱼᱟᱹᱧ᱾ ᱵᱟᱝᱟ, ᱱᱤᱛᱚᱜ ᱠᱤᱨᱤᱧ ᱟᱹᱜᱩ ᱛᱟᱵᱚᱱ ᱢᱮ᱾ ᱤᱧ ᱵᱚᱰᱚᱣᱟᱜ ᱫᱚ ᱢᱚᱱᱮ ᱵᱟᱭ ᱥᱟᱱᱛᱤ ᱠᱟᱱᱟ, ᱞᱟᱹᱭ ᱠᱤ ᱡᱟᱦᱟᱱᱟᱜ ᱦᱟᱛᱟᱣ ᱟᱹᱜᱩᱭ ᱢᱮᱜᱮ᱾ ᱛᱚ ᱱᱤᱛᱚᱜ ᱟᱨᱦᱚᱸ ᱢᱤᱫ ᱫᱷᱟᱣ ᱤᱧ ᱪᱟᱞᱟᱜ ᱠᱟᱱᱟ᱾ ᱪᱟᱴ ᱠᱚ ᱟᱹᱜᱩᱭ ᱢᱮ᱾ ᱛᱤᱱᱟᱹᱜ ᱨᱮᱭᱟᱜ ᱪᱟᱴ? 50 ᱴᱟᱠᱟ ᱮᱢ ᱠᱟᱛᱮ ᱛᱤᱱᱟᱹᱜ ᱨᱮᱭᱟᱜ? 50 ᱴᱟᱠᱟ ᱨᱮᱱᱟᱜ ᱠᱤ? ᱮᱠ, ᱫᱩ, ᱛᱤᱱ, ᱪᱟᱨ, ᱯᱩᱱ ᱯᱷᱩᱲᱩᱜ, ᱯᱩᱱᱭᱟ ᱪᱟᱴ᱾ ᱟᱨ ᱠᱷᱟᱹᱞᱤ ᱪᱟᱴ ᱜᱮ, ᱪᱤᱠᱮᱱ ᱯᱚᱠᱚᱲᱟ ᱠᱚ ᱡᱩᱫᱤ ᱢᱮᱱᱟᱜ ᱠᱷᱟᱱ? ᱢᱮᱱᱟᱜ ᱠᱷᱟᱱ ᱦᱮᱱᱟᱜ, ᱟᱨ ᱵᱟᱠᱷᱟᱱ ᱜᱚᱴᱟ ᱵᱤᱞᱤ ᱢᱟᱵᱚ ᱩᱛᱩᱭ ᱜᱮ, ᱟᱞᱚᱢ ᱟᱹᱜᱩᱭᱟ᱾ ᱪᱤᱠᱮᱱ ᱯᱚᱠᱚᱲᱟ ᱧᱟᱢᱚᱜ ᱠᱷᱟᱱ ᱦᱳᱭ᱾ ᱴᱷᱤᱠ ᱜᱮᱭᱟ᱾ ᱟᱨ ᱵᱟᱠᱷᱟᱱ ᱫᱚ ᱟᱞᱚᱢ ᱟᱹᱜᱩᱭᱟ᱾ ᱦᱮᱸ, ᱦᱮᱸ, ᱴᱷᱤᱠ᱾ ᱢᱤᱠᱥᱪᱟᱨ ᱟᱹᱜᱩᱭ ᱢᱮ᱾ ᱵᱩᱰᱷᱤ ᱟᱯᱮ ᱪᱮᱫ ᱡᱚᱢ ᱯᱮ? ᱦᱳᱭ᱾ ᱚ, ᱢᱤᱠᱥᱪᱟᱨ, ᱢᱤᱠᱥᱪᱟᱨ᱾ ᱮᱭ, ᱦᱮᱸ? ᱪᱟᱴ, ᱪᱟᱴ᱾ ᱮᱱᱟ ᱨᱚᱲ ᱦᱚᱸ ᱵᱟᱝ ᱟᱸᱡᱚᱢᱚᱜ ᱠᱟᱱ ᱛᱟᱢ ᱫᱚ᱾ ᱞᱚᱞᱚ ᱫᱟᱜ ᱧᱩᱭ ᱢᱮ, ᱞᱚᱞᱚ ᱫᱟᱜ᱾ ᱚᱠᱟᱨᱮᱢ ᱧᱟᱢᱟ? ᱮᱠᱞᱟ ᱮᱠᱞᱟ ᱜᱮ ᱵᱩᱰᱷᱤᱧ ᱧᱮᱞᱮ ᱠᱟᱱᱟ, ᱦᱟᱸᱰᱮ ᱦᱟᱱᱛᱮ ᱱᱟᱛᱮ ᱵᱟᱲᱟᱜ ᱠᱟᱱᱟᱭ᱾ ᱯᱩᱨᱟᱹ ᱯᱩᱨᱤ ᱠᱷᱟᱹᱞᱤ ᱜᱮ ᱵᱷᱟᱜᱽ᱾ ᱱᱚᱰᱮ ᱜᱮᱠᱚ ᱫᱚᱠᱟᱱ ᱞᱮᱫ ᱛᱟᱦᱮᱱᱟ ᱢᱤᱫᱴᱮᱡ, ᱯᱩᱨᱟᱹ ᱯᱩᱨᱤ ᱠᱷᱟᱹᱞᱤ᱾ ᱦᱮᱸ, ᱵᱷᱟᱜᱽᱜᱚ ᱜᱮ ᱵᱟᱭ ᱛᱟᱦᱮᱸ ᱠᱟᱱᱟ᱾ ᱮᱱᱟᱱ ᱫᱚ ᱛᱟᱦᱮᱸ ᱠᱟᱱ ᱜᱮᱭᱟ, ᱱᱤᱛᱚᱜ ᱠᱷᱟᱱ ᱛᱮᱜᱮ ᱡᱚᱛᱚ ᱠᱚ ᱚᱪᱚᱜ ᱪᱟᱵᱟ ᱠᱮᱜᱼᱟ᱾ ᱥᱟᱢᱴᱟᱣ ᱠᱮᱜᱼᱟ ᱠᱚ᱾ ᱦᱳᱭ, ᱥᱟᱢᱴᱟᱣ ᱠᱮᱜᱼᱟ ᱠᱚ᱾ ᱫᱮ, ᱫᱮ, ᱫᱩᱲᱩᱵ ᱦᱚᱪᱚᱧ ᱛᱟᱞᱟᱝ ᱢᱮ, ᱫᱮ᱾ ᱮᱴᱟᱜᱟᱜ ᱜᱟᱱᱰᱟ ᱟᱹᱜᱩᱭ ᱢᱮᱥᱮ᱾ ᱚᱦᱚ᱾